ᱟᱥᱟᱢ ᱠᱚ ᱫᱚᱨᱥᱚᱠ ᱠᱚ ᱥᱟᱱᱟᱢ ᱠᱚ ᱡᱚᱦᱟᱨ᱾ ᱱᱤᱛᱚᱜ ᱟᱨ ᱢᱤᱫ ᱠᱷᱚᱵᱚᱨ ᱧᱮᱞ ᱦᱚᱪᱚ ᱵᱚᱱᱟ, ᱱᱚᱣᱟ ᱠᱷᱚᱵᱚᱨ ᱦᱚᱸ ᱢᱩᱪᱟᱹᱫ ᱫᱷᱟᱹᱨᱤᱡ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ᱾ ᱛᱚ ᱛᱮᱦᱮᱧᱟᱜ ᱠᱷᱚᱵᱚᱨ ᱫᱚ ᱱᱚᱝᱠᱟ ᱞᱮᱠᱟᱱᱟᱜ ᱠᱟᱱᱟ, ᱥᱟᱱᱟᱢ ᱠᱚᱵᱚᱱ ᱵᱟᱲᱟᱭ ᱜᱮᱭᱟ, ᱱᱤᱭᱟᱹ ᱰᱤᱥᱮᱢᱵᱚᱨ ᱚᱠᱛᱮ ᱫᱚ ᱯᱨᱟᱭ ᱵᱚᱪᱷᱚᱨ ᱜᱮᱵᱚᱱ ᱧᱮᱞ ᱟᱠᱟᱫᱼᱟ, ᱰᱤᱥᱮᱢᱵᱚᱨ ᱡᱟᱱᱩᱣᱟᱨᱤ ᱫᱚ ᱟᱹᱰᱤ ᱟᱸᱴ ᱯᱤᱠᱱᱤᱠ ᱡᱚᱢ ᱠᱚ ᱫᱟᱬᱟᱱᱟ᱾ ᱟᱨ ᱯᱤᱠᱱᱤᱠ ᱡᱚᱢ ᱥᱩᱨ ᱠᱷᱚᱱ ᱡᱟᱦᱟᱸ ᱫᱚ ᱚᱱᱠᱟᱱᱟᱜ ᱡᱟᱭᱜᱟ ᱵᱟᱝ ᱛᱟᱦᱮᱱ ᱠᱷᱟᱱ, ᱡᱟᱦᱟᱸ ᱛᱤᱱᱟᱹᱜ ᱥᱟᱺᱜᱤᱧ ᱨᱮᱦᱚᱸ ᱮᱱᱦᱚᱸ ᱠᱚ ᱪᱟᱞᱟᱜᱼᱟ ᱦᱚᱲ, ᱢᱮᱱᱠᱷᱟᱱ ᱮᱱᱦᱚᱸ ᱯᱤᱠᱱᱤᱠ ᱠᱚ ᱡᱚᱢᱟ᱾ ᱢᱮᱱᱠᱷᱟᱱ ᱟᱹᱫᱤᱵᱟᱹᱥᱤ ᱥᱟᱱᱛᱟᱲ ᱠᱚᱫᱚ ᱯᱤᱠᱱᱤᱠ ᱡᱚᱢ ᱢᱮᱱ ᱞᱮᱠᱷᱟᱱ ᱫᱚ, ᱢᱟᱱᱮ ᱵᱤᱨ ᱵᱷᱳᱡᱽ ᱡᱟᱦᱟᱸ ᱫᱚ, ᱚᱱᱟ ᱟᱹᱰᱤ ᱫᱤᱱ ᱠᱷᱚᱱ ᱦᱮᱣᱟ ᱢᱮᱱᱟᱜᱼᱟ ᱥᱮ ᱚᱱᱟ ᱦᱚᱸᱠᱚ ᱡᱚᱢ ᱜᱮᱭᱟ᱾ ᱢᱮᱱᱠᱷᱟᱱ ᱟᱵᱚ ᱠᱚ ᱧᱮᱞ ᱧᱮᱞ ᱛᱮ ᱪᱷᱟᱹᱛᱤᱠ ᱠᱚᱦᱚᱸ ᱱᱚᱣᱟ ᱨᱮ ᱟᱹᱰᱤ ᱟᱸᱴ ᱠᱚ ᱞᱟᱠᱮᱨ ᱮᱱᱛᱮ ᱱᱤᱛᱚᱜ ᱫᱚ ᱩᱱᱠᱩ ᱦᱚᱸ ᱵᱚᱱ ᱵᱷᱳᱡᱽ ᱥᱮ ᱯᱤᱠᱱᱤᱠ ᱫᱚ ᱟᱹᱰᱤ ᱠᱟᱡᱟᱠ ᱠᱚ ᱡᱚᱢᱟ᱾ ᱟᱫᱚ ᱚᱱᱠᱟ ᱞᱮᱠᱟᱛᱮ ᱱᱤᱛᱚᱜ ᱱᱚᱣᱟ ᱯᱤᱠᱱᱤᱠ ᱥᱯᱚᱴ ᱡᱟᱦᱟᱸ ᱫᱚ ᱟᱹᱰᱤ ᱫᱤᱱ ᱫᱚ ᱟᱹᱰᱤ ᱥᱟᱺᱜᱤᱧ ᱥᱟᱺᱜᱤᱧ ᱛᱮ ᱛᱟᱦᱮᱸ ᱠᱟᱱᱟ, ᱡᱮᱞᱮᱠᱟ ᱵᱚᱱ ᱢᱮᱱ ᱠᱮᱭᱟ ᱛᱮᱦᱮᱧ ᱟᱥᱟᱢ ᱯᱚᱱᱚᱛ ᱵᱤᱴᱤᱟᱨ ᱮᱞᱟᱠᱟ ᱪᱤᱨᱟᱝ ᱡᱮᱞᱟ ᱱᱚᱣᱟ ᱫᱮᱣᱥᱨᱤ ᱴᱚᱴᱷᱟ ᱨᱮᱫᱚ ᱯᱤᱠᱱᱤᱠ ᱥᱯᱚᱴ ᱵᱟᱝ ᱛᱟᱦᱮᱸ ᱠᱟᱱᱟ, ᱢᱮᱱᱠᱷᱟᱱ ᱱᱤᱛᱚᱜ ᱱᱟᱣᱟ ᱜᱮ ᱱᱚᱰᱮ ᱯᱤᱠᱱᱤᱠ ᱥᱯᱚᱴ ᱠᱚ ᱵᱮᱱᱟᱣ ᱠᱮᱫᱟ᱾ ᱟᱨ ᱚᱱᱟ ᱯᱤᱠᱱᱤᱠ ᱥᱯᱚᱴ ᱠᱚ ᱧᱩᱛᱩᱢ ᱠᱮᱫᱟ ᱪᱮᱫ? ᱦᱟᱵᱨᱟᱝ᱾ ᱟᱨ ᱚᱱᱟ ᱫᱮᱣᱥᱨᱤ ᱦᱚᱸ ᱚᱠᱟ ᱞᱮᱠᱟ? ᱫᱟᱣᱥᱨᱤ, ᱢᱟᱱᱮ ᱫᱟᱣᱥᱨᱤ ᱦᱟᱵᱨᱟᱝ ᱯᱤᱠᱱᱤᱠ ᱥᱯᱚᱴ᱾ ᱢᱮᱱᱠᱷᱟᱱ ᱚᱨᱤᱡᱤᱱᱟᱞ ᱡᱟᱦᱟᱸ ᱵᱚᱱ ᱢᱮᱱ ᱞᱮᱠᱷᱟᱱ ᱧᱩᱛᱩᱢ ᱫᱚ ᱫᱮᱣᱥᱨᱤ ᱱᱤᱡᱞᱟᱹᱜᱟᱰᱟ ᱯᱤᱠᱱᱤᱠ ᱥᱯᱚᱴ ᱦᱩᱭ ᱠᱚᱜᱼᱟ, ᱢᱮᱱᱠᱷᱟᱱ ᱚᱱᱟ ᱫᱚ ᱵᱟᱝᱠᱚ ᱵᱮᱱᱟᱣ ᱞᱮᱫᱟ᱾ ᱢᱮᱱᱠᱷᱟᱱ ᱱᱚᱰᱮ ᱫᱚ ᱫᱟᱣᱥᱨᱤ ᱦᱟᱵᱨᱟᱝ ᱯᱤᱠᱱᱤᱠ ᱥᱯᱚᱴ᱾ ᱟᱫᱚ ᱧᱩᱛᱩᱢ ᱢᱤᱫᱴᱮᱱ ᱟᱠᱷᱚᱨ ᱦᱚᱸᱠᱚ ᱮᱴᱟᱜ ᱠᱮᱫᱟ ᱟᱨ ᱧᱩᱛᱩᱢ ᱦᱚᱸᱠᱚ ᱡᱩᱫᱟᱹ ᱠᱮᱫᱟ, ᱢᱮᱱᱠᱷᱟᱱ ᱱᱚᱰᱮ ᱫᱚ ᱟᱹᱫᱤᱵᱟᱹᱥᱤ ᱴᱚᱴᱷᱟ ᱠᱟᱱᱟ᱾ ᱫᱮᱣᱥᱨᱤ ᱢᱮᱱ ᱞᱮᱠᱷᱟᱱ ᱱᱚᱰᱮ ᱫᱚ ᱥᱚᱢᱚᱥᱛᱚ ᱟᱹᱫᱤᱵᱟᱹᱥᱤ ᱮᱞᱟᱠᱟ ᱠᱟᱱᱟ ᱟᱨ ᱛᱷᱚᱲᱟ ᱱᱮᱯᱟᱞ ᱢᱮᱱᱟᱜ ᱠᱚᱣᱟ᱾ ᱟᱫᱚ ᱛᱤᱦᱤᱧ ᱵᱟᱹᱲᱛᱤ ᱠᱟᱭᱛᱮ ᱱᱚᱰᱮ ᱫᱚ ᱟᱹᱫᱤᱵᱟᱹᱥᱤ ᱴᱚᱴᱷᱟ ᱠᱟᱱᱟ ᱟᱨ ᱮᱞᱟᱠᱟ ᱠᱟᱱᱟ, ᱢᱮᱱᱠᱷᱟᱱ ᱱᱚᱣᱟ ᱴᱚᱴᱷᱟ ᱨᱮ ᱱᱤᱛᱚᱜ ᱡᱟᱦᱟᱸ ᱫᱚ ᱦᱚᱲᱛᱮ ᱧᱩᱛᱩᱢ ᱦᱩᱭ ᱠᱚᱜᱼᱟ, ᱚᱱᱟ ᱫᱚ ᱵᱟᱝ ᱦᱩᱭ ᱞᱮᱱᱟ᱾ ᱢᱮᱱᱠᱷᱟᱱ ᱱᱚᱣᱟ ᱫᱚ ᱪᱷᱟᱹᱛᱤᱠᱟᱜ ᱧᱩᱛᱩᱢ ᱛᱮᱠᱚ ᱧᱩᱛᱩᱢ ᱠᱮᱫᱟ᱾ ᱫᱟᱣᱥᱨᱤ ᱦᱚᱸᱠᱚ, ᱫᱮᱣᱥᱨᱤ ᱡᱟᱭᱜᱟ ᱨᱮᱠᱚ ᱫᱟᱣᱥᱨᱤ ᱠᱮᱫᱟ᱾ ᱟᱨ ᱡᱟᱦᱟᱸ ᱫᱚ ᱱᱚᱰᱮ ᱚᱠᱟᱴᱟᱜ ᱧᱩᱛᱩᱢ ᱛᱟᱦᱮᱸ ᱠᱚᱜᱼᱟ ᱦᱚᱲ ᱞᱮᱠᱟᱛᱮ ᱢᱤᱫᱴᱮᱱ ᱢᱚᱡᱽ, ᱚᱱᱟ ᱦᱚᱸ ᱵᱟᱝ ᱠᱟᱛᱮ ᱱᱤᱛᱚᱜ ᱫᱚ ᱪᱷᱟᱹᱛᱤᱠ ᱞᱮᱠᱟ ᱛᱮᱠᱚ ᱧᱩᱛᱩᱢ ᱠᱮᱫᱟ᱾ ᱟᱫᱚ ᱡᱟᱭᱦᱳᱠ, ᱚᱱᱟ ᱯᱤᱠᱱᱤᱠ ᱥᱯᱚᱴ ᱱᱤᱛᱚᱜ ᱡᱟᱦᱟᱸᱭ ᱚᱸᱰᱮ ᱠᱚᱢᱤᱴᱤ ᱢᱮᱱᱟᱜ ᱠᱚ ᱥᱮ ᱚᱸᱰᱮᱱ ᱠᱚ ᱡᱟᱦᱟᱸᱭ ᱪᱟᱹᱞᱩᱣᱟ ᱢᱮᱱᱟᱜ ᱠᱚ, ᱩᱱᱠᱩ ᱞᱮᱠᱟᱛᱮ ᱵᱟᱝ ᱫᱚ ᱚᱠᱚᱭ ᱠᱚ ᱞᱮᱠᱟᱛᱮ ᱚᱱᱟ ᱛᱮᱦᱮᱧ ᱮᱱᱦᱚᱸ ᱡᱟᱦᱟᱸ ᱚᱱᱟ ᱫᱚᱠᱚ ᱵᱮᱱᱟᱣ ᱥᱟᱹᱛ ᱠᱟᱛᱮ ᱛᱮᱦᱮᱧ ᱫᱚᱠᱚ ᱩᱰᱷᱟᱹᱣ ᱥᱟᱹᱜᱩᱱ ᱠᱮᱫᱟ᱾ ᱢᱮᱱᱠᱷᱟᱱ ᱱᱚᱣᱟ ᱯᱤᱠᱱᱤᱠ ᱥᱯᱚᱴ ᱩᱰᱷᱟᱹᱣ ᱥᱟᱹᱜᱩᱱ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱞᱮᱱ ᱛᱟᱦᱮᱸ ᱠᱟᱱᱟ ᱡᱟᱦᱟᱸ ᱫᱚ ᱱᱚᱢᱤᱱᱮᱴᱮᱰ ᱮᱢᱥᱤᱮᱞ ᱱᱚᱱᱫᱚᱞᱟᱞ ᱢᱚᱜᱚᱨ᱾ ᱛᱮᱦᱮᱧ ᱱᱩᱭ ᱜᱚᱢᱠᱮ ᱥᱮᱴᱮᱨ ᱞᱮᱱᱟ᱾ ᱟᱨ ᱥᱟᱶᱛᱮ ᱱᱚᱰᱮ ᱛᱟᱦᱮᱸ ᱠᱟᱱᱟ ᱡᱟᱦᱟᱸ ᱫᱚ ᱪᱤᱨᱟᱝ ᱡᱮᱞᱟ ᱨᱮᱱ ᱡᱟᱦᱟᱸ ᱫᱚ DFO officer ᱜᱚᱢᱠᱮ, ᱱᱩᱭᱮ ᱛᱟᱦᱮᱸ ᱠᱟᱱᱟ᱾ ᱤᱱᱟᱹ ᱠᱟᱛᱮ TCLCC ᱨᱮᱱ ᱠᱚ ᱛᱟᱦᱮᱸ ᱠᱟᱱᱟ, BPF ᱫᱚᱞ ᱨᱮᱱ ᱠᱚ ᱛᱟᱦᱮᱸ ᱠᱟᱱᱟ, ᱯᱨᱟᱭᱢᱟᱨᱤ ᱨᱮᱱ ᱠᱚ ᱛᱟᱦᱮᱸ ᱠᱟᱱᱟ, VCDC ᱨᱮᱱ ᱪᱮᱭᱟᱨᱢᱮᱱ ᱠᱚ ᱛᱟᱦᱮᱸ ᱠᱟᱱᱟ, ᱟᱛᱳ ᱨᱮᱱ ᱦᱮᱰᱢᱮᱱ ᱠᱚ ᱛᱟᱦᱮᱸ ᱠᱟᱱᱟ, ᱟᱨ ᱟᱰᱮᱯᱟᱥᱮ ᱟᱹᱰᱤᱜᱟᱱ ᱦᱚᱲ ᱜᱮ ᱡᱟᱣᱨᱟ ᱠᱚ ᱛᱟᱦᱮᱸ ᱠᱟᱱᱟ ᱛᱮᱦᱮᱧ᱾ ᱢᱮᱱᱠᱷᱟᱱ ᱛᱮᱦᱮᱧ ᱱᱚᱣᱟ ᱯᱤᱠᱱᱤᱠ ᱥᱯᱚᱴ ᱠᱚ ᱩᱰᱷᱟᱹᱣ ᱥᱟᱹᱜᱩᱱ ᱠᱮᱫ ᱞᱮᱠᱟᱛᱮ ᱛᱮᱦᱮᱧ ᱱᱚᱣᱟ ᱴᱚᱴᱷᱟ ᱨᱮᱱ ᱦᱚᱲ ᱟᱹᱰᱤ ᱫᱤᱱ ᱫᱚ ᱟᱹᱰᱤ ᱯᱷᱟᱨᱟᱠ ᱯᱷᱟᱨᱟᱠ ᱛᱮᱠᱚ ᱪᱟᱞᱟᱜ ᱠᱟᱱ ᱛᱟᱦᱮᱸᱱᱟ, ᱮᱴᱟᱜ ᱛᱮᱠᱚ ᱪᱟᱞᱟᱜ ᱠᱟᱱ ᱛᱟᱦᱮᱸᱱᱟ᱾ ᱟᱨ ᱚᱱᱠᱟ ᱞᱮᱠᱟᱛᱮ ᱱᱤᱛᱚᱜ ᱫᱚ ᱱᱮᱰᱮ ᱜᱮ ᱦᱩᱭᱱᱟ, ᱢᱮᱱᱠᱷᱟᱱ ᱡᱟᱭᱜᱟ ᱨᱮᱱ ᱞᱟᱹᱜᱤᱫ ᱟᱹᱰᱤ ᱥᱩᱵᱤᱫᱷᱟ ᱦᱩᱭᱱᱟ᱾ ᱟᱨ ᱱᱚᱣᱟ ᱟᱰᱮ ᱯᱟᱥᱮ ᱨᱮᱱ ᱡᱟᱦᱟᱸᱭ ᱦᱚᱲ ᱢᱮᱱᱟᱜ ᱠᱚᱣᱟ, ᱩᱱᱠᱩ ᱥᱩᱨ ᱥᱩᱨ ᱨᱮ ᱱᱚᱣᱟ ᱯᱤᱠᱱᱤᱠ ᱥᱯᱚᱴ, ᱡᱟᱦᱟᱸ ᱫᱚ ᱱᱤᱭᱟᱹ ᱥᱩᱨ ᱥᱩᱨ ᱛᱮ ᱩᱱᱠᱩ ᱵᱟᱹᱱᱤᱡ ᱵᱮᱯᱟᱨ ᱥᱮ ᱢᱤᱫᱴᱮᱱ ᱫᱚᱠᱟᱱ ᱵᱮᱱᱟᱣ ᱠᱟᱛᱮ ᱨᱮᱦᱚᱸ ᱩᱱᱠᱩ ᱱᱚᱰᱮ ᱡᱟᱦᱟᱱᱟᱜ ᱠᱚ ᱵᱮᱵᱽᱥᱟ ᱫᱟᱲᱮᱭᱟᱜᱼᱟ, ᱚᱱᱟ ᱢᱤᱫᱴᱮᱱ ᱥᱩᱵᱤᱫᱷᱟ ᱠᱚ ᱧᱟᱢᱟ᱾ ᱪᱮᱫᱟᱜ ᱡᱮ ᱱᱚᱣᱟ ᱫᱚ ᱵᱟᱨ ᱯᱮ ᱪᱟᱸᱫᱚ ᱪᱟᱞᱟᱜᱼᱟ ᱱᱚᱣᱟ᱾ ᱟᱨ ᱛᱤᱦᱤᱧ ᱡᱟᱦᱟᱸ ᱛᱤᱱᱟᱹᱜ ᱥᱟᱺᱜᱤᱧ ᱥᱟᱺᱜᱤᱧ ᱨᱮ ᱦᱮᱱᱟᱜ ᱯᱮᱭᱟ, ᱡᱟᱦᱟᱸ ᱛᱤᱱᱟᱹᱜ ᱱᱚᱣᱟ ᱪᱤᱨᱟᱝ ᱠᱷᱚᱱ ᱵᱟᱦᱨᱮ ᱥᱮ ᱵᱤᱴᱤᱥᱤ ᱠᱷᱚᱱ ᱵᱟᱦᱨᱮ ᱥᱮ ᱚᱠᱟ ᱠᱚᱨᱮᱱ ᱪᱚᱝ ᱢᱮᱱᱟᱜ ᱯᱮᱭᱟ, ᱫᱤᱥᱚᱢ ᱦᱚᱲ ᱢᱮᱱᱟᱜ ᱯᱮᱭᱟ, ᱡᱩᱫᱤ ᱮᱴᱟᱜ ᱮᱴᱟᱜ ᱡᱟᱭᱜᱟ ᱯᱮ ᱪᱟᱞᱟᱣ ᱟᱠᱟᱱ ᱠᱷᱟᱱ ᱵᱷᱟᱹᱜᱤ ᱠᱟᱛᱷᱟ ᱠᱟᱱᱟ, ᱢᱮᱱᱠᱷᱟᱱ ᱱᱤᱭᱟᱹ ᱫᱷᱟᱣ ᱱᱚᱣᱟ ᱯᱤᱠᱱᱤᱠ ᱥᱯᱚᱴ ᱦᱤᱡᱩᱜ ᱯᱮ, ᱡᱟᱦᱟᱸ ᱫᱚ ᱟᱥᱟᱢ ᱯᱚᱱᱚᱛ BTR ᱮᱞᱟᱠᱟ ᱪᱤᱨᱟᱝ ᱡᱮᱞᱟ ᱵᱷᱟᱨᱚᱛ ᱵᱷᱩᱴᱟᱱ ᱥᱤᱢᱟᱹ ᱡᱟᱯᱟᱜ ᱟᱲᱮ ᱫᱮᱣᱥᱨᱤ ᱱᱤᱡᱞᱟᱹᱜᱟᱲᱟ ᱵᱨᱤᱡᱽ ᱥᱩᱨ ᱨᱮ, ᱢᱟᱱᱮ ᱮᱸᱰᱮ ᱜᱮ ᱢᱮᱱᱟᱜᱼᱟ᱾ ᱢᱮᱱᱠᱷᱟᱱ ᱚᱸᱰᱮ ᱢᱟᱨᱟᱝ ᱩᱛᱟᱹᱨ ᱱᱤᱭᱟᱹ ᱫᱷᱟᱣ ᱯᱤᱠᱱᱤᱠ ᱥᱯᱚᱴ ᱠᱚ ᱵᱮᱱᱟᱣ ᱠᱮᱫᱟ, ᱱᱟᱣᱟ ᱛᱮᱠᱚ ᱵᱮᱱᱟᱣ ᱠᱮᱫᱟ᱾ ᱟᱨ ᱱᱚᱰᱮ ᱛᱮᱦᱮᱧ ᱫᱚ ᱩᱰᱷᱟᱹᱣ ᱥᱟᱹᱜᱩᱱ ᱦᱩᱭᱱᱟ᱾ ᱢᱮᱱᱠᱷᱟᱱ ᱱᱚᱣᱟ ᱨᱮ ᱡᱮᱢᱚᱱ ᱫᱚᱞᱮ ᱫᱚᱞ ᱱᱚᱣᱟ ᱯᱤᱠᱱᱤᱠ ᱡᱚᱢ ᱞᱟᱹᱜᱤᱫ ᱦᱤᱡᱩᱜ ᱠᱩᱨᱩᱢᱩᱴᱩᱭ ᱛᱟᱵᱚᱱ ᱯᱮ᱾ ᱟᱨ ᱥᱟᱶᱛᱮ ᱱᱚᱣᱟ ᱦᱚᱸ ᱠᱟᱱᱟ ᱡᱮ ᱱᱚᱰᱮ ᱠᱷᱚᱱ ᱵᱷᱩᱴᱟᱱ ᱫᱚ ᱟᱹᱰᱤ ᱵᱟᱝ ᱥᱟᱺᱜᱤᱧᱟ, ᱮᱠᱮᱱ 12 ᱠᱤᱞᱳᱢᱤᱴᱟᱨ ᱜᱮ ᱥᱟᱺᱜᱤᱧᱟ᱾ ᱢᱮᱱᱠᱷᱟᱱ ᱢᱤᱢᱤᱫ ᱚᱠᱛᱮ ᱨᱮ ᱧᱮᱞ ᱟᱠᱟᱱᱟ ᱡᱮ ᱟᱹᱰᱤᱜᱟᱱ ᱦᱚᱲ ᱵᱷᱩᱴᱟᱱ ᱛᱮᱠᱚ ᱪᱟᱞᱟᱜ ᱠᱟᱱ ᱛᱟᱦᱮᱱᱟ ᱯᱤᱠᱱᱤᱠ ᱡᱚᱢ, ᱢᱮᱱᱠᱷᱟᱱ ᱵᱷᱩᱴᱟᱱ ᱨᱮᱭᱟᱜ ᱜᱮᱴ ᱡᱟᱦᱟᱸ ᱨᱩᱞ ᱠᱚ ᱡᱩᱫᱟᱹ ᱠᱮᱫᱟ ᱥᱮ ᱵᱷᱩᱴᱟᱱ ᱥᱚᱨᱠᱟᱨ ᱨᱩᱞ ᱮ ᱡᱩᱫᱟᱹ ᱠᱮᱫᱟ, ᱱᱤᱛᱚᱜ ᱥᱤᱢ ᱠᱚ ᱟᱢ ᱵᱟᱢ ᱤᱫᱤ ᱫᱟᱲᱮᱣᱟᱭᱟ᱾ ᱟᱨ ᱟᱹᱰᱤᱜᱟᱱ ᱚᱸᱰᱮ ᱢᱟᱱᱟ ᱠᱚ ᱫᱚᱦᱚ ᱟᱠᱟᱫᱼᱟ᱾ ᱟᱨ ᱚᱱᱠᱟ ᱞᱮᱠᱟᱛᱮ ᱵᱷᱩᱴᱟᱱ ᱨᱮ ᱡᱟᱦᱟᱸ ᱪᱮᱠᱤᱝ ᱪᱟᱞᱟᱜᱼᱟ, ᱡᱟᱦᱟᱸ ᱫᱚ ᱵᱷᱳᱴ ᱠᱟᱨᱰ ᱚᱨᱤᱡᱤᱱᱟᱞ ᱡᱟᱹᱨᱩᱲᱟ ᱥᱮ ᱟᱫᱷᱟᱨ ᱠᱟᱨᱰ ᱚᱨᱤᱡᱤᱱᱟᱞ ᱡᱟᱹᱨᱩᱲᱟ, ᱛᱚ ᱱᱚᱜᱼᱚ ᱱᱚᱝᱠᱟᱱᱟᱜ ᱡᱩᱫᱤ ᱵᱟᱝ ᱛᱟᱦᱮᱱᱟ, ᱟᱹᱰᱤᱜᱟᱱ ᱦᱚᱲ ᱱᱚᱰᱮ ᱢᱤᱫᱴᱮᱱ ᱯᱤᱠᱱᱤᱠ ᱜᱟᱹᱰᱤ ᱯᱤᱠᱱᱤᱠ ᱡᱚᱢ ᱠᱚ ᱪᱟᱞᱟᱜ ᱠᱷᱟᱱ ᱟᱹᱰᱤᱜᱟᱱ ᱦᱚᱲ ᱠᱚ ᱛᱟᱦᱮᱱᱟ, ᱢᱮᱱᱠᱷᱟᱱ ᱵᱟᱨᱟᱵᱟᱨᱤ ᱜᱮ ᱦᱚᱲᱟᱜ ᱛᱟᱦᱮᱱᱟ ᱥᱮ ᱚᱠᱚᱭ ᱠᱚ ᱵᱟᱝ ᱛᱟᱦᱮᱱᱟ, ᱢᱮᱱᱠᱷᱟᱱ ᱚᱸᱰᱮ ᱜᱤᱫᱽᱨᱟᱹ ᱠᱚᱣᱟᱜ ᱦᱚᱸ ᱡᱟᱹᱨᱩᱲ ᱠᱟᱱᱟ ᱱᱚᱣᱟ ᱰᱚᱠᱩᱢᱮᱱᱴᱥ ᱚᱸᱰᱮ ᱮᱱᱴᱨᱤ ᱥᱚᱢᱚᱭ᱾ ᱛᱚ ᱚᱱᱟ ᱠᱚ ᱵᱟᱝ ᱛᱟᱦᱮᱱ ᱫᱚ ᱚᱱᱛᱮ ᱪᱟᱞᱟᱜ ᱨᱮ ᱟᱹᱰᱤ ᱢᱩᱥᱠᱤᱞ ᱜᱮᱭᱟ᱾ ᱦᱩᱭ ᱫᱟᱲᱮᱭᱟᱜᱼᱟ ᱢᱤᱫᱴᱮᱱ ᱜᱟᱹᱰᱤ ᱡᱩᱫᱤ 100 ᱡᱚᱱᱮᱢ ᱥᱟᱨᱮᱡ ᱫᱮᱡ ᱟᱠᱟᱱᱟ, ᱢᱮᱱᱠᱷᱟᱱ ᱥᱟᱨᱮᱡᱚᱜᱼᱟ ᱠᱚ 20-30 ᱡᱚᱱ, ᱛᱚ ᱩᱱᱠᱩ ᱫᱚ ᱚᱦᱚᱢ ᱵᱟᱹᱜᱤ ᱞᱮᱭᱟ᱾ ᱚᱱᱠᱟ ᱠᱟᱨᱚᱱ ᱛᱮ ᱟᱹᱰᱤᱜᱟᱱ ᱦᱚᱲ ᱢᱩᱥᱠᱤᱞ ᱠᱟᱛᱮ ᱟᱨᱦᱚᱸ ᱠᱚ ᱨᱩᱣᱟᱹᱲ ᱦᱤᱡᱩᱜᱼᱟ ᱱᱚᱣᱟ ᱫᱮᱣᱥᱨᱤ, ᱚᱱᱟ ᱱᱤᱡᱞᱟ ᱵᱨᱤᱡᱽ ᱜᱟᱰᱟ ᱟᱲᱮ ᱨᱮᱜᱮ ᱯᱤᱠᱱᱤᱠ ᱡᱚᱢ ᱠᱟᱛᱮ ᱠᱚ ᱨᱩᱣᱟᱹᱲ ᱪᱟᱞᱟᱜ ᱠᱟᱱ ᱛᱟᱦᱮᱱᱟ ᱟᱹᱰᱤᱜᱟᱱ ᱦᱚᱲ᱾ ᱢᱮᱱᱠᱷᱟᱱ ᱱᱤᱭᱟᱹ ᱫᱷᱟᱣ ᱚᱱᱠᱟ ᱵᱟᱝ ᱦᱩᱭᱩᱜᱼᱟ, ᱱᱚᱰᱮ ᱜᱮᱠᱚ ᱦᱤᱡᱩᱜᱼᱟ ᱟᱨ ᱱᱚᱰᱮ ᱠᱚ ᱡᱚᱢ ᱠᱟᱛᱮ, ᱢᱮᱱᱠᱷᱟᱱ ᱱᱚᱰᱮ ᱜᱟᱰᱟ ᱨᱮ ᱫᱟᱜ ᱦᱚᱸ ᱢᱮᱱᱟᱜᱼᱟ, ᱰᱟᱹᱵᱽᱨᱟᱹᱜ ᱨᱮᱭᱟᱜ ᱥᱮ ᱱᱚᱰᱮ ᱧᱮᱞ ᱡᱚᱝ ᱨᱮᱭᱟᱜ ᱥᱩᱵᱤᱫᱷᱟ ᱢᱮᱱᱟᱜᱼᱟ᱾ ᱟᱨ ᱱᱚᱰᱮ ᱟᱹᱫᱤᱵᱟᱹᱥᱤ ᱴᱚᱴᱷᱟ ᱠᱟᱱᱟ, ᱢᱮᱱᱠᱷᱟᱱ ᱱᱚᱰᱮ ᱟᱹᱰᱤ ᱢᱟᱨᱟᱝ ᱢᱤᱫᱴᱮᱱ ᱦᱟᱱᱛᱮ ᱱᱟᱛᱮ, ᱡᱟᱦᱟᱸ ᱫᱚ ᱢᱤᱫ ᱚᱠᱛᱮ ᱨᱮ ᱢᱟᱨᱟᱝ ᱩᱛᱟᱹᱨ ᱨᱤᱞᱤᱯ ᱠᱮᱢᱯ ᱱᱚᱰᱮ ᱦᱩᱭ ᱞᱮᱱᱟ ᱫᱮᱣᱥᱨᱤ ᱨᱮ᱾ ᱟᱫᱚ ᱱᱤᱛᱚᱜ ᱚᱱᱟ ᱨᱤᱞᱤᱯ ᱠᱮᱢᱯ ᱫᱚ ᱵᱟᱹᱱᱩᱜᱼᱟ, ᱢᱮᱱᱠᱷᱟᱱ ᱟᱯᱟᱱ ᱟᱹᱯᱤᱱ ᱰᱤᱸᱰᱟᱹ ᱛᱮᱠᱚ ᱪᱟᱞᱟᱣ ᱠᱟᱱᱟ᱾ ᱢᱮᱱᱠᱷᱟᱱ ᱱᱚᱣᱟ ᱡᱟᱭᱜᱟ ᱨᱮ ᱱᱤᱛᱚᱜ ᱚᱱᱟ ᱜᱟᱰᱟ ᱫᱷᱤᱲᱟᱹ ᱨᱮ ᱯᱤᱠᱱᱤᱠ ᱥᱯᱚᱴ, ᱡᱟᱦᱟᱸ ᱫᱚ ᱱᱤᱧᱡᱽᱞᱟ ᱜᱟᱰᱟ ᱫᱷᱤᱲᱟᱹ ᱨᱮ ᱟᱹᱰᱤ ᱢᱟᱨᱟᱝ ᱯᱤᱠᱱᱤᱠ ᱥᱯᱚᱴ ᱠᱚ ᱵᱮᱱᱟᱣ ᱠᱮᱫᱟ᱾ ᱟᱨ ᱚᱱᱟ ᱧᱩᱛᱩᱢ ᱫᱚ ᱦᱩᱭᱱᱟ ᱫᱟᱣᱥᱨᱤ, ᱫᱮᱣᱥᱨᱤ, ᱦᱚᱲ ᱛᱮᱫᱚ ᱡᱟᱣ ᱜᱮᱵᱚᱱ ᱢᱮᱥᱟ, ᱚᱯᱷᱤᱥᱤᱭᱟᱞ ᱚᱞ ᱨᱮᱦᱚᱸ ᱢᱮᱱᱟᱜᱼᱟ, ᱨᱮᱠᱚᱨᱰ ᱦᱚᱸ ᱢᱮᱱᱟᱜᱼᱟ, ᱫᱮᱣᱥᱨᱤ, ᱫᱮᱣᱥᱨᱤ ᱦᱟᱵᱨᱟᱝ ᱯᱤᱠᱱᱤᱠ ᱥᱯᱚᱴ ᱠᱮᱫᱟ ᱠᱚ᱾ ᱢᱮᱱᱠᱷᱟᱱ ᱚᱱᱟ ᱫᱮᱣᱥᱨᱤ ᱡᱟᱭᱜᱟ ᱨᱮ ᱫᱟᱣᱥᱨᱤ ᱟᱠᱟᱫ ᱠᱚ, ᱢᱮᱱᱠᱷᱟᱱ ᱱᱚᱣᱟ ᱫᱮᱣᱥᱨᱤ ᱦᱟᱵᱨᱟᱝ ᱯᱤᱠᱱᱤᱠ ᱥᱯᱚᱴ᱾ ᱟᱫᱚ ᱡᱟᱦᱟᱸᱭ ᱜᱮ ᱡᱟᱦᱟᱸ ᱠᱚᱨᱮ ᱦᱮᱱᱟᱜ ᱯᱮ, ᱟᱫᱚ ᱡᱩᱫᱤ ᱯᱮ ᱦᱤᱡᱩᱜ ᱠᱷᱟᱱ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱮᱱᱛᱮ ᱱᱚᱣᱟ ᱴᱚᱴᱷᱟ ᱵᱟᱯᱮ ᱧᱮᱞ ᱵᱟᱲᱟ ᱠᱟᱜᱼᱟ, ᱧᱮᱞ ᱡᱚᱝ ᱨᱮᱭᱟᱜ ᱦᱚᱸ ᱟᱹᱰᱤ ᱥᱟᱫ ᱠᱟᱱᱟ᱾ ᱟᱫᱚ ᱚᱱᱠᱟ ᱞᱮᱠᱟᱛᱮ ᱢᱟ ᱠᱩᱨᱩᱢᱩᱴᱩ ᱛᱟᱵᱚᱱ ᱯᱮ, ᱢᱮᱱᱠᱷᱟᱱ ᱛᱮᱦᱮᱧ ᱫᱚ ᱱᱚᱣᱟ ᱩᱰᱟᱹᱣ ᱥᱟᱹᱜᱩᱱ ᱠᱟᱛᱮ ᱜᱟᱯᱟ ᱠᱷᱚᱱ ᱜᱮ ᱱᱚᱣᱟ ᱫᱚᱞᱮ ᱫᱚᱞᱮ ᱯᱮ ᱦᱮᱡ ᱫᱟᱲᱮᱭᱟᱜᱼᱟ ᱱᱚᱣᱟ ᱯᱤᱠᱱᱤᱠ ᱡᱚᱢ, ᱱᱚᱣᱟ ᱫᱮᱣᱥᱨᱤ ᱦᱟᱵᱨᱟᱝ ᱯᱤᱠᱱᱤᱠ ᱥᱯᱚᱴ ᱨᱮ᱾ ᱟᱫᱚ ᱱᱤᱛᱚᱜ ᱚᱸᱰᱮᱱ ᱠᱚ ᱜᱚᱢᱠᱮ MCL ᱡᱟᱦᱟᱸ ᱠᱟᱛᱷᱟᱭ ᱢᱮᱱ ᱠᱟᱜᱼᱟ, ᱟᱨ ᱚᱸᱰᱮ DFO officer ᱜᱚᱢᱠᱮ ᱡᱟᱦᱟᱸ ᱠᱟᱛᱷᱟᱭ ᱢᱮᱱ ᱠᱟᱜᱼᱟ, ᱟᱫᱚ ᱩᱱᱠᱤᱱᱟᱜ ᱠᱟᱛᱷᱟ ᱛᱷᱚᱲᱟ ᱵᱚᱱ ᱟᱸᱡᱚᱢ ᱞᱮᱜᱮ᱾ ᱫᱮᱞᱟ ᱵᱚᱱ ᱟᱸᱡᱚᱢ ᱯᱩᱥᱴᱟᱹᱣ ᱱᱤᱛᱚᱜ ᱢᱚᱡᱽ ᱛᱮ᱾ হাগ্ৰাম নামৰ এই পিকনিক স্পটটো আজি অলপ আগতে আমি উদ্বোধন কৰিলোঁ। খুব ভাল ৰেচপন্স আৰু ইয়াত দেখিছোঁ চবে ৰাইজে একেলগে মিলি পেলাই নতুন বছৰৰ আৰু প্ৰি খ্ৰীষ্টমাছৰ প্ৰাক মুহূৰ্তত আজি এইটো খুব ভাল এটা নেচাৰেল বিউটি দেউচিৰিৰ, এইটো বহুত দিনৰ পৰাই আছে। আৰু মই শুনিছোঁ যে অলপ আগত আমাৰ DFO ডাঙৰীয়াই কৈ গ'ল যে আমাৰ বড়ো চিনেমা আলায়াৰণৰ শ্বুটিংটো ইয়াত হৈছিল বোলে। তাৰমানে এইটো এটা আমাৰ কাৰণে ঐতিহাসিক এটা স্পট বুলি ক'ব পাৰি। সেইকাৰণে মই ফিল কৰিছোঁ 1968ৰ যিটো নেকি ফিল্ম প্ৰডাকশ্যনৰ, সেই তেতিয়াৰ ফিল্ম যদি ইয়াত শ্বুটিং হৈছে, তো তেতিয়াই সেই সময়তে আমাৰ মানুহবিলাকে যে দেউচিৰিৰ বিউটিটো ধৰিব পাৰিছিলে। তো আমি সৌভাগ্য বুলি মই ভাবোঁ যে আজিৰ দিনত আমাৰ লোকেল যুৱসকলে একেলগ হৈ পেলাই দেউচিৰিৰ এই পিকনিক স্পটটো যে উদ্বোধনী কৰিছে বা তেখেতসকলে চিন্তা কৰিছে ইয়াত যে আমি টুৰিষ্ট বা আমাৰ আলহীবিলাকক আনি পেলাই কিছু এটা ভাল মুহূৰ্ত লৈ যাব পাৰিব, এইটো খুব ভাল পদক্ষেপ বুলি মই ভাবোঁ। আৰু মই ৰাইজক আহ্বান জনাওঁ, লগতে আমাৰ প্ৰশাসনকো মই আহ্বান জনাইছোঁ যাতে সকলোৱে ইয়াত নিজৰ বুলি ভাবি সহযোগ কৰিব লাগে। আৰু স্পেচিয়েলি আমি আমাৰ ইয়াত আমাৰ মিডিয়া পাৰ্চনছ আৰু আমাৰ ফেমাছ আমাৰ ইউটিউবাৰ্ছসকল আছে, তেখেতসকলকো আহ্বান জনাইছোঁ যে আমাৰ দেউচিৰিৰ বিউটিটো আপোনালোকে খুব ধুনীয়াকৈ প্ৰদৰ্শন কৰিব লাগে। ঠিক তেনেকেই মই যাতে শান্তিপূৰ্ণভাৱে আগবাঢ়ি যায়। আমাৰ মাননীয় শ্ৰীযুত হাগ্ৰামা মহিলাৰী ছাৰৰ এতিয়া চৰকাৰ, বিপিএফ দলৰ চৰকাৰ আছে, বিটিচিৰ চৰকাৰ। ইয়াত কোনো হুলস্থুলীয়া বা অশান্তিকৰ পৰিৱেশ কেতিয়াও আমি হ'ব নিদিওঁ। আমি শান্তি, প্ৰগতি আৰু একতাক আমি লক্ষ্য উদ্দেশ্য লৈ পেলাই মাননীয় শ্ৰীযুত হাগ্ৰামা মহিলাৰী ছাৰৰ নেতৃত্বত আজি বিটিচি অথবা বড়োলেণ্ড অঞ্চলটোক আমি শান্তিপূৰ্ণভাৱে আমি আগুৱাই লৈ যাব বুলি মই আশা ৰাখিছোঁ। ধন্যবাদ। এইটো খুব ভাল। আপোনালোকৰ এই জাগাত মানে তেনেকুৱা স্পট নাছিলে, আজি মুকলি কৰি দিছে আপোনালোকৰ কাৰণে। আৰু আপোনালোকে ইয়াত অলপ ৰাইজৰ যিটো ওচৰে পাঁজৰে থকা আনএমপ্লয়ড ইউথছ আছে, সিহঁতে অলপ আৰ্নিং চ'ৰ্চ পাব। তো সেইটো ভালকৈ পৰিচালনা কৰিব লাগে ধুনীয়াকৈ। আৰু আইনৰ বিৰুদ্ধে কোনো কাম হ'ব নালাগে, ইয়াত বদনাম হ'ব নালাগে। আমাৰ যিটো এছঅ'পি আছে গভৰ্ণমেণ্টৰ, এইটো মানি চলিব লাগে। আৰু ধুনীয়াকৈ আপোনালোকে এডভাৰটাইজ কৰি আৰু ইয়াত কিছুমান ভেলু এডিশ্যনৰ কাম কৰি পেলাই যিবিলাক টুৰিষ্ট আছে সিহঁতক এট্ৰেক্ট কৰাৰ কাৰণে যত্ন কৰক। জাগাটো উন্নতি কৰিবলৈ চেষ্টা কৰক। Thank you. হয় ছাৰ, আপুনি এটা শ্বুটিঙৰ কথা বৰা কথা। হয়, এইটো 1986ত আলায়াৰণৰ এটা গানটো ইয়াতে শ্বুটিং হৈছিলে। তেতিয়া মই ক্লাছ 8ত পঢ়িছিলোঁ। তো সেই গানটো এতিয়াও মনত আছে। ধুনীয়াকৈ তেতিয়া গাইছিলোঁ মই। তো 1986ৰ পৰাই মানে এই জাগাত মানে পিকনিক খোৱা এইটো ট্ৰেডিশ্যনটো আছে, তাৰ আগৰ পৰাও আছে। নেচাৰেল ভিউটো ভাল আছিলে, গছ গছনি আছিলে, পাথৰ আছিলে, নদী আছে, সেইটো ধুনীয়া। আৰু ইয়াৰ পৰা মানে ধুনীয়াকৈ ভূটানৰ যিটো চিনচুলা মাউণ্টেইন ৰেঞ্জ, এইটো ভালকৈ দেখা পায়, সেইটো হিল ভিউ ধুনীয়া। তো ইয়াত মানুহবিলাক আহি পেলাই এইটো পাহাৰৰ যিটো ভিউ, এইটো উপভোগ কৰিব পাৰিব। আৰু নদী আছে, নদীৰ যিটো দেউশ্ৰী নদীৰ যিটো শীতলতা, যিটো মানে ঠাণ্ডা, সেইটো মানে অনুভৱ কৰিব পাৰিব আহি পেলাই। ইয়াতে একে মানে খুব যিটো নেশ্যনেল হাইৱে কাষেদি গৈছে, এইটো টুৰিষ্টবিলাকৰ এক্সেছৰ কাৰণে ভাল। এইটো সেইকাৰণে একে মই ৰাইজকো আহ্বান কৰিছোঁ, ওচৰে পাঁজৰে একে যিটো পিকনিক খোৱা মানুহবিলাক আছে, ইয়াত মানে একে আহি পেলাই একে মানে খুব ভালকৈ পিকনিকৰ বতৰটো পাৰ কৰিব পাৰিব।